ᱥᱚᱨᱠᱟᱨ ᱥᱮ ᱵᱤᱫᱷᱟᱭᱚᱠ ᱯᱟᱦᱴᱟ ᱠᱷᱚᱱ ᱫᱚ ᱠᱳᱱᱳ ᱠᱟᱹᱣᱰᱤ ᱫᱚ ᱵᱟᱝ ᱧᱟᱢ ᱟᱠᱟᱱᱟ ᱮᱠᱷᱚᱱᱳ᱾ ᱟᱵᱚ ᱵᱟᱵᱚᱱ ᱞᱟᱦᱟ ᱫᱟᱲᱮᱭᱟᱜ ᱠᱟᱱᱟ ᱠᱟᱹᱣᱰᱤ ᱚᱵᱷᱟᱵᱽ ᱡᱟᱞᱟ ᱛᱮᱜᱮ᱾ ᱟᱵᱚ ᱟᱹᱰᱤ ᱠᱤᱪᱷᱩ ᱵᱤᱪᱟᱹᱨ ᱨᱮ, ᱫᱚᱨᱵᱟᱨ ᱨᱮ, ᱞᱟᱹᱲᱦᱟᱹᱭ ᱥᱩᱠᱨᱤ ᱞᱮᱠᱟ ᱢᱟᱹᱱᱢᱤ ᱡᱚᱠᱷᱚᱱ ᱵᱟᱭ ᱧᱮᱞ ᱴᱷᱤᱠᱟᱹᱭᱮᱫ ᱠᱚᱣᱟ, ᱩᱱᱤ ᱫᱚ ᱟᱡ ᱜᱮ ᱥᱤᱢ ᱥᱩᱠᱨᱤ ᱞᱮᱠᱟᱱᱤᱡ ᱠᱟᱱᱟᱭ᱾ ᱟᱨ ᱛᱮᱦᱮᱧ ᱱᱤᱛᱚᱜ ᱫᱚ ᱢᱮᱱᱟᱜ ᱵᱚᱱᱟ ᱟᱵᱚ ᱡᱮ ᱯᱟᱴᱟᱵᱤᱸᱫᱟᱹ ᱦᱚᱸᱜᱼᱚ ᱱᱤᱭᱟᱹ ᱢᱟᱱᱮ ᱯᱚᱨᱚᱵᱽ ᱨᱮ, ᱟᱨ ᱦᱚᱸᱜᱼᱚᱭ ᱥᱟᱢᱟᱝ ᱨᱮ ᱡᱟᱦᱟᱸᱭ ᱠᱚᱯᱮ ᱫᱤᱥᱟᱹᱭᱮᱫ ᱠᱚᱣᱟ, ᱱᱩᱠᱩ ᱫᱚ ᱦᱩᱭᱩᱜ ᱠᱟᱱᱟ ᱯᱟᱴᱟᱵᱤᱸᱫᱟᱹ ᱡᱟᱦᱟᱸᱭ ᱠᱚ ᱱᱩᱱ ᱵᱚᱲᱚ ᱢᱟᱱᱮ ᱤᱱᱴᱟᱨᱱᱮᱥᱱᱮᱞ ᱡᱟᱦᱟᱸ ᱯᱷᱮᱥᱴᱤᱵᱮᱞ ᱥᱟᱱᱛᱟᱲ ᱠᱚᱣᱟᱜ, ᱱᱩᱠᱩ ᱠᱚᱢᱤᱴᱤ ᱞᱮᱠᱟᱛᱮ ᱱᱩᱠᱩ ᱢᱮᱱᱟᱜ ᱠᱚᱣᱟ᱾ ᱛᱚ ᱩᱱᱠᱩ ᱴᱷᱮᱱ ᱟᱵᱚ ᱵᱚᱱ ᱠᱩᱞᱤ ᱠᱚᱣᱟ ᱡᱮ ᱱᱩᱱ ᱵᱚᱲᱚ ᱡᱮ ᱯᱷᱮᱥᱴᱤᱵᱮᱞ ᱪᱤᱠᱟᱹ ᱵᱷᱟᱵᱛᱮ ᱟᱠᱚ ᱠᱚ ᱠᱚᱱᱴᱨᱳᱞ ᱫᱟ ᱮᱵᱚᱝ ᱛᱤᱱᱟᱹᱜ ᱥᱟᱺᱜᱤᱧ ᱠᱷᱚᱱ ᱦᱚᱲ ᱠᱚ ᱦᱮᱡ ᱟᱠᱟᱱᱟ᱾ ᱛᱚ ᱡᱚᱦᱟᱨ ᱜᱮ ᱜᱚᱢᱠᱮ᱾ ᱡᱚᱦᱟᱨ ᱜᱮ᱾ ᱟᱢᱟᱜ ᱩᱯᱨᱩᱢ? ᱤᱧᱟᱹᱜ ᱩᱯᱨᱩᱢ ᱫᱚ ᱚᱲᱜᱚᱸᱫᱟ ᱢᱩᱦᱡᱟᱹ ᱨᱮᱜᱮ ᱟᱵᱚ ᱠᱷᱮᱨᱣᱟᱞ ᱠᱚ ᱰᱤ ᱫᱚ ᱦᱩᱭᱩᱜ ᱠᱟᱱᱟ ᱵᱤᱨᱤᱰᱟᱸᱜᱟ ᱢᱮᱱᱛᱮ ᱟᱛᱳ ᱛᱤᱧ ᱫᱚ, ᱟᱨ ᱤᱧ ᱫᱚ ᱱᱚᱣᱟ ᱢᱮᱞᱟ ᱨᱤᱱᱤᱡ ᱯᱨᱮᱥᱤᱰᱮᱱᱴ ᱠᱟᱹᱱᱟᱹᱧ, ᱟᱨ ᱧᱩᱛᱩᱢ ᱛᱤᱧ ᱫᱚ ᱞᱤᱞᱩ ᱢᱩᱨᱢᱩ᱾ ᱟᱨ ᱱᱚᱣᱟ ᱢᱮᱞᱟ ᱥᱤᱞᱫᱟᱹ ᱫᱤᱥᱚᱢ ᱵᱟᱵᱟ ᱵᱷᱳᱭᱨᱳᱵ ᱠᱷᱮᱨᱣᱟᱞ ᱠᱩᱢᱩᱴ ᱯᱟᱦᱴᱟ ᱠᱷᱚᱱ, ᱠᱩᱢᱩᱴ ᱠᱷᱚᱱ ᱠᱟᱹᱢᱤ ᱫᱚ ᱪᱟᱞᱟᱣ ᱤᱫᱤᱜ ᱠᱟᱱ ᱜᱮᱭᱟ᱾ ᱟᱨ ᱥᱟᱺᱜᱤᱧ ᱥᱟᱺᱜᱤᱧ, ᱥᱟᱺᱜᱤᱧ ᱫᱤᱥᱚᱢ ᱠᱷᱚᱱ ᱦᱚᱸᱠᱚ ᱥᱮᱴᱮᱨ ᱟᱠᱟᱱᱟ ᱱᱚᱣᱟ ᱯᱟᱴᱟᱵᱤᱸᱫᱷᱟᱹ ᱧᱮᱧᱮᱞ, ᱨᱟᱹᱥᱠᱟᱹ ᱵᱟ ᱨᱩᱥᱤᱠᱟ ᱥᱚᱵᱚᱫᱤᱭᱟᱹ ᱠᱚ᱾ ᱟᱹᱰᱤ ᱤᱧ ᱦᱚᱸ ᱢᱚᱡᱽ ᱜᱤᱧ ᱟᱴᱠᱟᱨᱮᱜᱼᱟ᱾ ᱟᱨ ᱱᱚᱣᱟ ᱯᱟᱨᱚᱢᱮᱱᱟ ᱡᱟᱦᱟᱸ ᱧᱤᱫᱟᱹ ᱵᱟᱥ ᱠᱚ ᱯᱟᱨᱠᱤᱝ ᱮᱱ, ᱚᱱᱟ ᱫᱚ ᱱᱟᱭ ᱱᱟᱯᱟᱭ ᱛᱮᱜᱮ ᱦᱩᱭ ᱟᱠᱟᱱᱟ᱾ ᱵᱟ ᱩᱱᱠᱩ ᱡᱟᱦᱟᱸᱭ ᱠᱚ ᱥᱮᱴᱮᱨᱮᱱ ᱛᱟᱵᱚᱱᱟ, ᱨᱩᱥᱤᱠᱟ ᱠᱚ, ᱯᱟᱨᱚᱠᱤᱭᱟᱹ ᱠᱚ, ᱩᱱᱠᱩ ᱦᱚᱸ ᱟᱛᱟᱝ ᱫᱟᱨᱟᱢ ᱫᱚ ᱱᱟᱭ ᱱᱟᱯᱟᱭ ᱛᱮᱜᱮ ᱦᱩᱭ ᱟᱠᱟᱱᱟ᱾ ᱟᱨ ᱟᱥᱟᱭᱮᱫᱟᱹᱧ ᱛᱮᱦᱮᱧᱟᱜ ᱦᱚᱸ ᱱᱟᱭ ᱱᱟᱯᱟᱭ ᱛᱮᱜᱮ ᱦᱩᱭᱩᱜᱼᱟ᱾ ᱱᱚᱰᱮ ᱢᱮᱱᱟᱜ ᱞᱮᱭᱟ, ᱱᱚᱣᱟ ᱤᱧᱟᱹᱜ ᱞᱮᱸᱜᱟ ᱯᱟᱦᱴᱟ ᱨᱮ ᱢᱮᱱᱟᱭᱟ ᱢᱩᱪᱟᱹᱫ ᱨᱮ ᱢᱩᱨᱩᱫ ᱯᱤᱲ ᱯᱟᱨᱜᱟᱱᱟ, ᱟᱨ ᱤᱧᱟᱹᱜ ᱱᱚᱣᱟ ᱥᱩᱨ ᱨᱮᱜᱮ ᱱᱩᱭ ᱫᱚ ᱡᱮᱞᱟ ᱯᱟᱨᱜᱟᱱᱟ ᱜᱚᱰᱮᱛ, ᱟᱨ ᱱᱚᱣᱟ ᱮᱛᱚᱢ ᱫᱷᱟᱨᱮ ᱡᱟᱦᱟᱸᱭ ᱡᱚᱡᱚᱢ ᱛᱤ ᱫᱷᱟᱨᱮ ᱢᱮᱱᱟᱭᱟ, ᱱᱩᱭ ᱫᱚ ᱥᱤᱞᱫᱟᱹ ᱯᱤᱲ ᱨᱤᱱᱤᱡ, ᱱᱩᱭ ᱦᱚᱸ ᱯᱟᱨᱜᱟᱱᱟ ᱜᱮ᱾ ᱟᱫᱚ ᱵᱮᱥᱤ ᱵᱟᱹᱧ ᱞᱟᱹᱭᱫᱟ ᱦᱟᱸᱜ, ᱱᱚᱣᱟ ᱯᱟᱴᱟᱵᱤᱸᱫᱷᱟᱹ ᱤᱫᱤ ᱠᱟᱛᱮ ᱱᱟᱭ ᱱᱟᱯᱟᱭ ᱜᱮ ᱪᱟᱞᱟᱜ ᱠᱟᱱᱟ᱾ ᱟᱛᱟᱝ ᱫᱟᱨᱟᱢ, ᱥᱟᱹᱜᱩᱱ ᱟᱛᱟᱝ ᱫᱟᱨᱟᱢ ᱦᱩᱭᱩᱜ ᱠᱟᱱ ᱜᱮᱭᱟ᱾ ᱱᱩᱠᱩ ᱯᱮᱲᱟ ᱠᱚ ᱥᱮᱴᱮᱨ ᱟᱠᱟᱱᱟ, ᱩᱱᱠᱩᱣᱟᱜ ᱱᱚᱣᱟ ᱠᱩᱢᱩᱴ ᱯᱟᱦᱴᱟ ᱠᱷᱚᱱ ᱜᱮ ᱫᱩᱠ ᱥᱩᱠ ᱫᱚ ᱧᱮᱞᱚᱜ ᱠᱟᱱᱟ ᱟᱨ ᱧᱮᱞᱚᱜ ᱜᱮᱭᱟ ᱦᱟᱸᱜ ᱛᱮᱦᱮᱧ ᱦᱚᱸ᱾ ᱛᱮᱦᱮᱧ ᱫᱷᱟᱹᱨᱤᱡ ᱦᱚᱸ ᱥᱤᱸᱜᱟᱹᱲ 10ᱴᱟ 12ᱴᱟ ᱡᱟᱛᱨᱟ ᱦᱩᱭᱩᱜ ᱠᱟᱱᱟ ᱦᱟᱸᱜ, ᱩᱱ ᱜᱷᱟᱹᱲᱤ ᱫᱚ ᱠᱩᱢᱩᱴ ᱠᱚ ᱛᱟᱦᱮᱱ ᱜᱮᱭᱟ ᱟᱨ ᱠᱚ ᱧᱮᱞ ᱜᱮᱭᱟ᱾ ᱢᱟ, ᱱᱮᱰᱮ ᱫᱷᱟᱹᱨᱤᱡ ᱜᱮ ᱡᱚᱦᱟᱨ᱾ ᱟᱪᱪᱷᱟ ᱜᱚᱢᱠᱮ, ᱡᱟᱦᱟᱸ ᱥᱚᱨᱠᱟᱨᱤ ᱯᱟᱦᱴᱟ ᱪᱮᱫ ᱠᱚ ᱢᱟᱱᱮ ᱵᱚᱱᱫᱳᱵᱚᱥᱛ ᱧᱟᱢ? ᱟᱨ ᱥᱚᱨᱠᱟᱨᱤ ᱯᱟᱦᱴᱟ ᱠᱷᱚᱱ ᱫᱚ ᱱᱮᱥ ᱫᱚ ᱯᱨᱚᱥᱟᱥᱚᱱ ᱠᱷᱚᱱ ᱯᱩᱞᱤᱥ ᱠᱚ, ᱮᱰᱤᱥᱚᱱᱟᱞ ᱮᱥᱯᱤ ᱥᱟᱦᱮᱵᱮ ᱮᱢ ᱟᱠᱟᱫ ᱠᱚᱣᱟ᱾ ᱱᱚᱰᱮ ᱜᱮ ᱛᱷᱩᱛᱤ ᱠᱟᱛᱮ ᱪᱟᱞᱟᱣ ᱠᱟᱱᱟᱭ, ᱡᱟᱭᱜᱟ ᱠᱚᱭ ᱧᱮᱞ ᱟᱠᱟᱫᱟ᱾ ᱜᱟᱹᱰᱤ ᱛᱮᱦᱮᱧᱟᱜ ᱫᱚ ᱮᱴᱟᱜ ᱮᱴᱟᱜ ᱡᱟᱭᱜᱟᱭ ᱯᱟᱨᱠᱤᱝ ᱠᱟᱫᱟ, ᱚᱱᱟ ᱡᱟᱭᱜᱟ ᱠᱚᱭ ᱧᱮᱞ ᱦᱚᱴᱚ ᱠᱟᱫᱟ᱾ ᱟᱨ ᱞᱟᱹᱭ ᱠᱟᱫᱟᱭ, ᱢᱟᱱᱮ, ᱡᱟᱹᱥᱛᱤ ᱯᱩᱞᱤᱥᱤᱧ ᱮᱢᱚᱜᱼᱟ ᱯᱨᱚᱥᱟᱥᱚᱱ ᱠᱷᱚᱱ᱾ ᱟᱨ ᱧᱮᱞ ᱤᱫᱤᱭᱮᱫ ᱜᱮᱭᱟ, ᱟᱡ ᱦᱚᱸ ᱮᱢ ᱟᱠᱟᱫ ᱠᱚᱣᱟ ᱡᱟᱹᱥᱛᱤ ᱜᱮ ᱡᱟᱣ ᱡᱟᱣ ᱥᱮᱨᱢᱟ ᱠᱷᱚᱱ ᱫᱚ᱾ ᱟᱨ ᱱᱚᱣᱟ ᱟᱵᱚᱨᱮᱱ ᱡᱟᱦᱟᱸ ᱵᱤᱫᱷᱟᱭᱚᱠ ᱠᱚ ᱢᱮᱱᱟᱜ ᱠᱚᱣᱟ, ᱚᱱᱟ ᱠᱷᱚᱱ ᱵᱟᱛᱷᱨᱩᱢ ᱠᱚᱦᱚᱸ ᱦᱩᱭ ᱟᱠᱟᱱ ᱜᱮᱭᱟ, ᱴᱚᱭᱞᱮᱴ ᱠᱚᱦᱚᱸ ᱦᱩᱭ ᱟᱠᱟᱱ ᱜᱮᱭᱟ, ᱟᱹᱰᱤ ᱠᱤᱪᱷᱩ ᱜᱮ ᱦᱩᱭ ᱪᱟᱞᱟᱜ ᱠᱟᱱ ᱜᱮᱭᱟ᱾ ᱱᱚᱣᱟ ᱟᱵᱚᱨᱮᱱ ᱠᱷᱮᱨᱣᱟᱞ ᱦᱚᱯᱚᱱ ᱠᱩᱲᱤ ᱜᱤᱫᱽᱨᱟᱹ ᱠᱚ ᱡᱟᱦᱟᱸ ᱵᱤᱫᱷᱟᱭᱚᱠ ᱠᱚ ᱦᱩᱭ ᱟᱠᱟᱱ ᱛᱟᱵᱚᱱᱟ, ᱩᱱᱠᱩ ᱠᱚᱦᱚᱸ ᱚᱱᱟ ᱫᱚᱠᱚ ᱨᱚᱲ ᱦᱚᱴᱚ ᱠᱟᱫᱟ, ᱵᱟ ᱡᱟᱦᱟᱸ ᱠᱚ ᱨᱚᱲ ᱠᱟᱫᱟ, ᱚᱱᱟ ᱦᱚᱸ ᱠᱟᱹᱢᱤ ᱫᱚ ᱪᱟᱞᱟᱣ ᱟᱠᱟᱱ ᱜᱮᱭᱟ, ᱪᱟᱞᱟᱜ ᱠᱟᱱ ᱜᱮᱭᱟ᱾ ᱮᱠᱟᱞ ᱜᱚᱢᱠᱮ, ᱚᱱᱟ ᱥᱟᱶᱛᱮ ᱦᱟᱸᱜ ᱡᱟᱦᱟᱸ ᱞᱮᱠᱟ ᱵᱚᱱ ᱧᱮᱞ ᱫᱟᱲᱮᱭᱟᱜ ᱠᱟᱱᱟ ᱡᱮ ᱱᱚᱣᱟ ᱢᱮᱞᱟ ᱪᱟᱪᱞᱟᱣ ᱞᱟᱹᱜᱤᱫ ᱢᱤᱫᱴᱟᱝ ᱟᱹᱰᱤᱜᱟᱱ ᱠᱟᱹᱣᱰᱤ ᱨᱮᱱᱟᱜ ᱦᱚᱸ ᱫᱚᱨᱠᱟᱨ ᱢᱮᱱᱟᱜᱼᱟ, ᱮᱱᱠᱷᱟᱱ ᱠᱟᱹᱣᱰᱤ ᱜᱚᱲᱚ ᱠᱚ ᱚᱠᱟ ᱞᱮᱠᱟ ᱯᱮ ᱧᱟᱢ ᱮᱫᱟ? ᱠᱟᱹᱣᱰᱤ ᱜᱚᱲᱚ ᱫᱚ ᱦᱟᱸᱜ ᱱᱚᱰᱮ ᱠᱷᱚᱱ ᱫᱚ ᱡᱟᱦᱟᱸ ᱫᱚᱠᱟᱱ ᱯᱟᱴ ᱠᱷᱚᱱ ᱜᱮ ᱠᱟᱞᱮᱠᱥᱚᱱ ᱠᱟᱛᱮ ᱤᱭᱟᱹᱜ ᱠᱟᱱᱟ, ᱱᱚᱣᱟ ᱤᱭᱟᱹ ᱥᱚᱨᱠᱟᱨ ᱥᱮ ᱵᱤᱫᱷᱟᱭᱚᱠ ᱯᱟᱦᱴᱟ ᱠᱷᱚᱱ ᱫᱚ ᱠᱳᱱᱳ ᱠᱟᱹᱣᱰᱤ ᱫᱚ ᱵᱟᱝ ᱧᱟᱢ ᱟᱠᱟᱱᱟ ᱮᱠᱷᱚᱱᱳ ᱱᱚᱣᱟ ᱞᱟᱹᱜᱤᱫ ᱛᱮᱫᱚ᱾ ᱱᱚᱣᱟ ᱫᱚᱠᱟᱱ ᱯᱟᱴ ᱠᱷᱚᱱ ᱜᱮ, ᱠᱩᱢᱩᱴ ᱯᱟᱦᱴᱟ ᱠᱷᱚᱱ ᱜᱮ ᱠᱟᱞᱮᱠᱥᱚᱱᱚᱜ ᱠᱟᱱᱟ ᱟᱨ ᱚᱱᱟ ᱠᱷᱚᱱ ᱜᱮ ᱡᱷᱚᱛᱚ ᱠᱤᱪᱷᱩ ᱜᱮ ᱦᱩᱭᱩᱜ ᱠᱟᱱᱟ᱾ ᱪᱮᱫ ᱮᱢ ᱟᱥᱟᱭᱮᱫᱟ ᱡᱮ ᱟᱵᱚᱱᱟᱜ ᱱᱚᱣᱟ ᱥᱟᱢᱟᱡᱤᱠ ᱠᱟᱹᱢᱤ ᱠᱚᱨᱮ ᱠᱟᱹᱣᱰᱤ ᱜᱚᱲᱚ ᱧᱟᱢ ᱞᱮᱠᱷᱟᱱ ᱪᱮᱫ ᱞᱮᱠᱟ ᱠᱚᱜᱼᱟ? ᱟᱨ ᱠᱟᱹᱣᱰᱤ ᱜᱚᱲᱚ ᱧᱟᱢ ᱞᱮᱱᱠᱷᱟᱱ ᱢᱟ ᱠᱷᱩᱵ ᱱᱟᱯᱟᱭ ᱠᱚᱜᱼᱟ, ᱟᱹᱰᱤ ᱜᱮ ᱱᱟᱭ ᱱᱟᱯᱟᱭ ᱠᱚᱜᱼᱟ᱾ ᱟᱵᱚ ᱢᱟ ᱠᱟᱹᱣᱰᱤ ᱛᱮ ᱟᱹᱰᱤ ᱜᱟᱱ ᱜᱮ ᱚᱱᱠᱟᱱᱟᱜ ᱚᱵᱷᱟᱵᱽ ᱢᱮᱱᱟᱜ ᱛᱟᱵᱚᱱᱟ, ᱟᱵᱚ ᱵᱟᱵᱚᱱ ᱞᱟᱦᱟ ᱫᱟᱲᱮᱭᱟᱜ ᱠᱟᱱᱟ ᱠᱟᱹᱣᱰᱤ ᱚᱵᱷᱟᱵᱽ ᱡᱟᱞᱟ ᱛᱮᱜᱮ᱾ ᱟᱵᱚ ᱟᱹᱰᱤ ᱠᱤᱪᱷᱩ ᱵᱤᱪᱟᱹᱨ ᱨᱮ, ᱫᱚᱨᱵᱟᱨ ᱨᱮ, ᱞᱟᱹᱲᱦᱟᱹᱭ ᱨᱮ, ᱡᱷᱚᱛᱚ ᱠᱤᱪᱷᱩ ᱨᱮᱜᱮ ᱵᱟᱵᱚᱱ ᱞᱟᱦᱟ ᱫᱟᱲᱮᱭᱟᱜ ᱠᱟᱱᱟ᱾ ᱢᱟ, ᱱᱚᱰᱮ ᱜᱤᱧ ᱢᱩᱪᱟᱹᱫ ᱠᱮᱫᱟ᱾ ᱱᱚᱜᱼᱚᱭ ᱯᱟᱴᱟᱵᱤᱸᱫᱟᱹ ᱨᱮ ᱡᱟᱦᱟᱸᱭ ᱠᱚ ᱦᱤᱡᱩᱜᱼᱟ, ᱥᱮ ᱠᱤᱪᱷᱩ ᱠᱤᱪᱷᱩ ᱜᱚᱢᱠᱮ ᱠᱚ ᱞᱟᱹᱭᱫᱟ ᱡᱮ ᱯᱟᱴᱟᱵᱤᱸᱫᱟᱹ ᱡᱟᱦᱟᱸᱭ ᱠᱚ ᱦᱤᱡᱩᱜᱼᱟ, ᱩᱱᱠᱩ ᱫᱚ ᱢᱟ ᱡᱮ ᱥᱤᱢ ᱥᱩᱠᱨᱤ ᱥᱮᱛᱟ ᱦᱚᱸ ᱱᱤᱝᱠᱟᱹ ᱢᱤᱫᱴᱤᱡ ᱢᱮᱛᱟ ᱠᱚ ᱠᱟᱱᱟᱭ᱾ ᱩᱱᱠᱩ, ᱩᱱᱤ ᱜᱚᱢᱠᱮ ᱤᱫᱤ ᱠᱟᱛᱮ ᱪᱮᱫ ᱮᱢ ᱞᱟᱹᱭᱟ ᱟᱢ? ᱟᱫᱚ ᱩᱱᱤ ᱫᱚ ᱤᱧ ᱫᱚᱧ ᱞᱟᱹᱭ ᱠᱟᱱᱟ, ᱥᱤᱢ ᱥᱩᱠᱨᱤ ᱞᱮᱠᱟ ᱢᱟᱹᱱᱢᱤ ᱡᱚᱠᱷᱚᱱ ᱵᱟᱭ ᱧᱮᱞ ᱴᱷᱤᱠᱟᱹᱭᱮᱫ ᱠᱚᱣᱟ, ᱩᱱᱤ ᱫᱚ ᱟᱡ ᱜᱮ ᱥᱤᱢ ᱥᱩᱠᱨᱤ ᱞᱮᱠᱟᱱᱤᱡ ᱠᱟᱱᱟᱭ᱾ ᱚᱱᱟᱛᱮᱭ ᱞᱟᱹᱭᱫᱟ, "ᱤᱧ ᱨᱮᱱ ᱠᱟᱱᱟ ᱠᱚ᱾" ᱟᱫᱚ ᱟᱢ ᱫᱚᱢ ᱵᱷᱤᱱᱟᱹ ᱜᱮᱫᱚ, ᱟᱢ ᱫᱚ ᱱᱚᱣᱟ ᱨᱮᱱᱟᱜ ᱨᱚᱲ ᱨᱤᱱᱤᱡ ᱫᱚ ᱪᱤᱞᱤ ᱦᱚᱸ ᱵᱟᱝ ᱠᱟᱱ ᱫᱚᱢ, ᱟᱢ ᱨᱮᱱ ᱜᱮᱛᱚ᱾ ᱟᱡ ᱫᱚ ᱪᱤᱞᱤ ᱞᱮᱠᱷᱟᱜ ᱟᱭ? ᱟᱡ ᱫᱚ ᱛᱟᱦᱚᱞᱮ ᱮᱴᱟᱜᱤᱡ ᱜᱮ ᱞᱮᱠᱷᱟᱜᱼᱟ, ᱥᱤᱢ ᱥᱩᱠᱨᱤ ᱜᱮ ᱞᱮᱠᱷᱟᱜ ᱟᱭ, ᱢᱟᱹᱱᱢᱤ ᱞᱮᱠᱟ ᱫᱚ ᱵᱟᱭ ᱞᱮᱠᱷᱟᱜ ᱠᱟᱱ ᱫᱚ᱾ ᱱᱚᱰᱮ ᱫᱚ ᱥᱤᱢ ᱥᱩᱠᱨᱤ ᱠᱚ ᱥᱮᱴᱮᱨ ᱟᱠᱟᱱᱟ ᱠᱤ? ᱡᱟᱦᱟᱸᱭ ᱠᱚ ᱞᱟᱹᱭ ᱫᱟᱲᱮᱭᱟᱜᱼᱟ? ᱱᱚᱰᱮ ᱯᱨᱚᱥᱟᱥᱚᱱ ᱠᱤ ᱥᱤᱢ ᱥᱩᱠᱨᱤ ᱜᱮ ᱜᱩᱯᱤᱭᱮᱫ ᱠᱚᱣᱟᱭ? ᱟᱡ ᱠᱚ ᱫᱟᱞ ᱧᱤᱨᱮᱭᱟ, ᱫᱟᱞ ᱠᱷᱟᱹᱲᱮᱭᱟ ᱠᱚ ᱜᱚᱲᱟ ᱨᱮ᱾ ᱤᱱᱟᱹ ᱞᱟᱹᱭ ᱠᱟᱛᱮᱧ ᱢᱩᱪᱟᱹᱫᱮᱫ ᱛᱟᱵᱚᱱᱟ ᱢᱟ᱾